ᱦᱩᱰᱩᱨ ᱵᱤᱡᱽᱞᱤ ᱦᱚᱭ ᱫᱟᱜ ᱦᱚᱸ ᱞᱚᱥᱚᱫ ᱠᱟᱱ ᱫᱚ ᱨᱟᱪᱟ ᱫᱚ᱾ ᱟᱪᱪᱷᱟ᱾ ᱵᱚᱛᱚᱨᱚᱜᱼᱟ ᱯᱟᱪᱷᱮ ᱛᱤᱱᱟᱹᱜ ᱟᱢ ᱫᱚ ᱜᱟᱛᱮ᱾ ᱟᱹᱰᱤ ᱢᱚᱡᱽ ᱥᱮᱨᱮᱧ ᱠᱟᱱᱟ, ᱟᱹᱰᱤ ᱢᱚᱡᱽ᱾ ᱦᱩᱰᱩᱨ ᱦᱩᱰᱩᱨ ᱦᱮᱡ ᱮᱱᱟ, ᱞᱟᱯ ᱞᱟᱯᱟᱭ ᱵᱷᱤᱸᱫᱟᱹᱲ ᱮᱱᱟ᱾ ᱦᱩᱰᱩᱨ ᱵᱤᱡᱽᱞᱤ ᱦᱚᱭ ᱫᱟᱜ ᱦᱚᱸ᱾ ᱟᱹᱰᱤ ᱠᱷᱟᱛᱨᱟᱭ ᱠᱚᱢᱮᱰᱤᱭᱟ᱾ ᱫᱩᱨ ᱨᱮ᱾ ᱛᱤ ᱨᱮᱭᱟᱜ ᱞᱟᱭᱤᱱ ᱠᱚ ᱞᱟᱜᱟᱣ ᱠᱟᱱᱟ᱾ ᱴᱮᱠᱱᱳᱞᱚᱡᱤ ᱫᱚ᱾ ᱴᱮᱠᱱᱳᱞᱚᱡᱤᱭᱟ᱾ ᱟᱪᱪᱷᱟ᱾ ᱜᱟᱛᱮᱜ ᱠᱟᱱᱟ ᱠᱚ᱾ ᱴᱮᱠᱱᱳᱞᱚᱡᱤ᱾ ᱵᱤᱲᱤ ᱠᱚᱠᱚ ᱡᱚᱢ ᱫᱟ᱾ ᱫᱟᱹᱲ ᱠᱮᱫᱟᱭ᱾ ᱦᱟᱲᱟᱢ ᱵᱩᱲᱦᱤ ᱠᱤᱱ ᱡᱷᱚᱜᱽᱲᱟ ᱠᱟᱱᱟ᱾ ᱨᱟᱵᱟᱨ ᱨᱩᱵᱩ ᱵᱩᱲᱦᱤ ᱵᱚᱞᱮ ᱡᱟᱹᱞᱤᱭᱮᱱᱟ᱾ ᱟᱫᱚ ᱵᱟᱹᱵᱩ, ᱟᱢ ᱦᱚᱸ ᱚᱱᱟ ᱨᱤᱯᱤ ᱛᱮᱜᱮ ᱮᱴᱮᱫ ᱢᱮ᱾ ᱨᱤᱯᱤ ᱛᱮᱜᱮ ᱚᱠᱟᱨᱮ ᱠᱟᱱᱟ? 11,500 ᱵᱷᱳᱞᱴᱮᱡᱽ ᱢᱮᱱᱟᱜᱼᱟ᱾ 11,000? ᱵᱷᱳᱞᱴᱮᱡᱽ ᱠᱟᱱᱟ? ᱟᱢ ᱫᱚ ᱵᱟᱢ ᱵᱷᱳᱞᱴᱮᱡᱽ ᱠᱟᱱᱟ᱾